ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ, ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱟᱞᱮ ᱛᱮᱦᱮᱧ ᱱᱟᱦᱟᱜ ᱯᱨᱳᱜᱨᱟᱢ ᱵᱟᱹᱱᱩᱜ ᱛᱮ ᱱᱟᱦᱟᱜ ᱱᱚᱣᱟ ᱠᱮᱢᱯ ᱛᱮᱞᱮ ᱦᱮᱡ ᱟᱠᱟᱱᱟ᱾ ᱛᱚ ᱠᱮᱢᱯ ᱞᱮ ᱦᱮᱡ ᱟᱠᱟᱱᱟ, ᱟᱫᱚ ᱱᱚᱰᱮ ᱟᱞᱮ ᱠᱚᱲᱟ ᱱᱟᱦᱟᱜ ᱚᱠᱚᱭ ᱪᱚ ᱢᱟᱱᱮ ᱵᱤᱧᱟᱜ ᱦᱟᱨᱛᱟᱭ ᱧᱮᱞ ᱞᱮᱜᱼᱟ᱾ ᱱᱚᱜᱼᱚᱭ ᱛᱟᱨᱟᱱ ᱚᱱᱟ ᱦᱟᱨᱛᱟ ᱫᱚ, ᱟᱡᱟᱜ ᱦᱟᱨᱛᱟ ᱞᱮ ᱧᱮᱞ ᱠᱮᱫ ᱛᱮ ᱟᱫᱚ ᱞᱮ ᱞᱟᱹᱭᱮᱫᱼᱟ, ᱱᱚᱣᱟ ᱦᱟᱨᱛᱟ ᱫᱚ ᱚᱠᱟ ᱠᱷᱚᱱᱟᱜ ᱦᱮᱡ ᱮᱱᱟ? ᱟᱫᱚ ᱚᱱᱟ ᱰᱟᱣᱩᱴ ᱛᱮ ᱱᱟᱜ ᱱᱚᱰᱮ ᱡᱟᱦᱟᱸ ᱛᱤᱱᱟᱹᱜ ᱵᱮᱜᱽ ᱠᱚᱞᱮ ᱫᱚᱦᱚ ᱞᱮᱜᱼᱟ, ᱱᱚᱣᱟ ᱠᱚᱨᱮ ᱵᱮᱜᱽ ᱠᱚᱞᱮ ᱫᱚᱦᱚ ᱞᱮᱜᱼᱟ, ᱚᱱᱟ ᱠᱚ ᱡᱷᱚᱛᱚ ᱟᱞᱮ ᱩᱰᱩᱠ ᱠᱮᱜᱼᱟ᱾ ᱩᱰᱩᱠ ᱠᱮᱜᱼᱟ ᱞᱮ, ᱟᱫᱚ ᱞᱟᱹᱭᱮᱫᱼᱟ ᱞᱮ ᱯᱟᱞᱮ ᱱᱟᱜ ᱚᱠᱟ ᱠᱚᱨᱮ ᱢᱮᱱᱟᱭᱟ᱾ ᱚᱱᱟᱛᱮ ᱟᱫᱚ ᱵᱮᱜᱽ ᱠᱚ ᱡᱷᱚᱛᱚ ᱞᱮ ᱩᱰᱩᱠ ᱠᱮᱫ ᱛᱮᱞᱮ ᱟᱫᱚ ᱞᱮ ᱱᱚᱰᱮ ᱱᱟᱜ ᱞᱮ ᱤᱭᱟᱹᱭᱮᱫᱼᱟ, ᱛᱚᱞᱟᱥᱮᱫᱼᱟ ᱞᱮ ᱯᱟᱞᱮᱫ ᱚᱠᱟᱨᱮ᱾ ᱟᱞᱮ ᱥᱚᱢᱨᱟᱭ ᱪᱷᱩᱴᱟᱹᱣ ᱠᱟᱱᱟ, ᱥᱚᱢᱨᱟᱭ ᱪᱷᱩᱴᱟᱹᱣ ᱠᱟᱱ ᱛᱟᱞᱮᱭᱟ᱾ ᱵᱤᱧ ᱫᱚ ᱱᱟᱜ ᱚᱸᱰᱮ ᱢᱮᱱᱟᱭᱟ, ᱛᱚ ᱪᱤᱞᱤ ᱵᱤᱧ ᱠᱟᱱᱟᱭ? ᱵᱤᱧ ᱠᱟᱱᱟᱭ ᱱᱟᱜ ᱵᱚᱸᱜᱟ ᱠᱟᱱᱟᱭ᱾ ᱛᱚ ᱟᱞᱮᱭᱟᱜ ᱩᱭᱦᱟᱹᱨ ᱫᱚ ᱱᱟᱜ ᱯᱟᱞᱮᱫ ᱮ ᱵᱚᱸᱜᱟ ᱠᱟᱱ ᱜᱮᱭᱟ᱾ ᱚᱱᱟᱛᱮ ᱱᱟᱜ ᱟᱫᱚ ᱱᱟᱜ ᱜᱚᱡ ᱫᱚ ᱱᱟᱜ ᱵᱟᱞᱮ ᱜᱚᱡᱮᱭᱟ, ᱟᱞᱮᱭᱟᱜ ᱩᱭᱦᱟᱹᱨ ᱫᱚ ᱱᱟᱜ᱾ ᱟᱫᱚ ᱡᱮᱦᱮᱛᱩ ᱱᱟᱜ ᱱᱚᱣᱟ ᱠᱚᱨᱮ ᱞᱮ ᱜᱤᱛᱤᱡ ᱵᱟᱲᱟᱜ ᱠᱟᱱᱟ, ᱪᱮᱫᱟᱜ ᱢᱤᱫᱴᱟᱝ ᱱᱩᱠᱩ ᱵᱤᱧ ᱡᱤᱱᱤᱥ ᱫᱚᱢ ᱛᱟᱦᱮᱸ ᱦᱚᱪᱚᱭᱟ? ᱟᱫᱚ ᱚᱱᱟᱛᱮ ᱱᱟᱜ ᱞᱮ ᱩᱰᱩᱠ ᱜᱮ ᱱᱟᱜ ᱞᱮ ᱵᱷᱟᱹᱵᱤ ᱠᱟᱱᱟ᱾ ᱚᱠᱟ ᱥᱮᱫ ᱨᱮ ᱵᱚᱞᱚᱱᱟ? ᱚᱸᱰᱮ? ᱧᱩᱨᱩᱜᱼᱟ ᱚᱸᱰᱮ? ᱚᱸᱰᱮ ᱜᱮ ᱢᱮᱱᱟᱭᱟ? ᱦᱚᱯᱚᱱ ᱫᱷᱟᱨᱟ ᱜᱮᱭᱟᱭ᱾ ᱛᱚ ᱪᱤᱞᱤ ᱵᱤᱧ ᱠᱟᱱᱟᱭ ᱱᱟᱦᱟᱜ, ᱟᱯᱮ ᱧᱮᱞᱮ ᱛᱟᱵᱚᱱ ᱯᱮ᱾ ᱪᱤᱞᱤ ᱵᱤᱧ ᱠᱚ ᱢᱮᱛᱟ ᱠᱚᱣᱟ ᱱᱩᱠᱩ ᱫᱚ? ᱦᱮᱸ? ᱟᱞᱚᱢ ᱴᱤᱯᱟᱹᱣ, ᱧᱮᱞᱚᱜ ᱠᱟᱱᱟ᱾ ᱟᱞᱚᱢ ᱴᱤᱯᱟᱹᱣ, ᱚᱱᱟ ᱡᱟᱹᱥᱛᱤ ᱨᱮᱱᱟᱜ ᱤᱭᱟᱹᱜ ᱠᱟᱱᱟ᱾ ᱞᱟᱹᱭᱤᱴ ᱢᱮ, ᱚᱱᱟ ᱥᱩᱨ ᱨᱮ ᱞᱟᱹᱭᱤᱴ ᱢᱮ᱾ ᱩᱱᱤ ᱛᱟᱨᱟᱱ, ᱩᱱᱤ ᱛᱟᱨᱟᱱ, ᱩᱱᱤ ᱛᱟᱨᱟᱱ ᱢᱟᱞ ᱫᱚ ᱪᱮᱫ ᱞᱮᱠᱟ ᱨᱮ ᱛᱟᱨᱮ ᱫᱮᱡ ᱮᱱᱟ? ᱱᱚᱣᱟ ᱢᱟ ᱵᱟᱨ ᱛᱟᱞᱟ ᱪᱮᱛᱟᱱ ᱨᱮ ᱢᱮᱱᱟᱜ ᱞᱮᱭᱟ ᱟᱞᱮ ᱢᱟ᱾ ᱚᱠᱟ ᱥᱮᱫ ᱛᱮᱞᱮ ᱟᱬᱜᱚᱭᱮᱭᱟ, ᱚᱱᱟ ᱦᱚᱸ ᱟᱞᱮ ᱦᱚᱸᱞᱮ ᱪᱤᱱᱛᱟᱹᱜ ᱠᱟᱱᱟ᱾ ᱢᱤᱫ ᱫᱤᱱ ᱨᱮ, ᱢᱤᱫ ᱫᱤᱱ ᱠᱚᱲᱟ ᱫᱚᱠᱚ ᱧᱮᱞ ᱞᱮᱫᱮᱭᱟ ᱚᱠᱚᱭ ᱪᱚ᱾ ᱵᱟᱹᱭ ᱵᱟᱹᱭ ᱛᱮᱵᱚᱱ ᱞᱟᱜᱟᱭᱟ᱾ ᱦᱟᱱᱛᱮ ᱫᱟᱹᱲᱟ᱾ ᱱᱚᱛᱮ ᱵᱮᱠ ᱥᱮᱱ ᱫᱚ ᱟᱞᱚᱯᱮ ᱦᱮᱡ ᱦᱚᱪᱚᱣᱟᱭᱟ, ᱱᱚᱛᱮ ᱫᱚ ᱵᱮᱠ ᱨᱮ ᱵᱚᱞᱚᱜ ᱢᱟ᱾ ᱱᱚᱰᱮ ᱜᱮ ᱚᱱᱟ ᱤᱭᱟᱹ ᱠᱚ ᱛᱟᱦᱮᱸ ᱠᱟᱱᱟ, ᱥᱟᱢᱟᱱ ᱠᱚ, ᱵᱮᱜᱽ ᱠᱚ᱾ ᱟᱫᱚ ᱱᱚᱜᱼᱚ ᱱᱚᱝᱠᱟ ᱵᱮᱜᱽ ᱫᱚᱞᱮ ᱩᱰᱩᱠ ᱠᱟᱜᱼᱟ ᱵᱟᱦᱨᱮ ᱨᱮ, ᱵᱟᱦᱨᱮ ᱨᱮᱞᱮ ᱜᱟᱫᱟ ᱟᱠᱟᱫ ᱱᱚᱜᱼᱚ ᱱᱚᱝᱠᱟ᱾ ᱱᱚᱝᱠᱟ ᱞᱮ ᱵᱮᱜᱽ ᱞᱮ ᱜᱟᱫᱟ ᱟᱠᱟᱫᱼᱟ᱾ ᱟᱫᱚ ᱱᱟᱦᱟᱜ ᱰᱟᱣᱩᱴ ᱞᱮ ᱵᱩᱡᱷᱟᱹᱣᱮᱫ ᱛᱟᱦᱮᱸ ᱥᱮ᱾ ᱛᱩᱢᱫᱟᱜ ᱠᱚ ᱡᱚᱛᱚ ᱥᱟᱢᱟᱱ ᱱᱚᱸᱰᱮ ᱨᱮᱜᱮ ᱛᱟᱦᱮᱸ ᱠᱟᱱᱟ, ᱚᱱᱟ ᱡᱟᱦᱟᱸ ᱨᱮ ᱱᱟᱦᱟᱜ ᱱᱤᱛᱚᱜ ᱢᱮᱱᱟᱭ ᱫᱚ ᱚᱸᱰᱮ᱾ ᱥᱟᱢᱟᱱ ᱠᱚ ᱱᱚᱜᱼᱚᱭ ᱵᱟᱞᱚᱠ ᱵᱟᱹᱵᱩ ᱚᱱᱟ ᱯᱮᱰ ᱠᱚ ᱦᱟᱱᱮ ᱤᱫᱤ ᱠᱮᱜᱼᱟᱭ, ᱚᱱᱛᱮ ᱥᱴᱮᱱᱰ ᱠᱚ᱾ ᱱᱚᱰᱮ ᱫᱩᱲᱩᱵ ᱟᱠᱟᱱᱟᱭ ᱩᱱᱤ ᱚᱸᱰᱮ᱾ ᱵᱟᱭ ᱧᱮᱞᱚᱜ ᱠᱟᱱᱟ ᱩᱱᱟᱹᱜ ᱫᱚ ᱱᱤᱛ ᱨᱮᱱ᱾ ᱪᱤᱞᱤ ᱪᱤᱛᱤ ᱠᱚ ᱢᱮᱛᱟ ᱠᱚᱣᱟ ᱥᱮ ᱠᱟᱴᱟᱲ ᱦᱟᱸᱜ ᱱᱩᱠᱩ ᱫᱚ? ᱩᱱᱠᱩ ᱵᱟᱠᱚ ᱵᱮᱥᱟ ᱥᱮ? ᱥᱮ ᱵᱮᱥ ᱜᱮᱭᱟ ᱠᱚ? ᱜᱚᱡ ᱫᱚ ᱟᱞᱚᱢ ᱜᱚᱡᱮᱭᱟ, ᱦᱮᱸ? ᱦᱟᱹᱱᱤ, ᱦᱟᱹᱱᱤ ᱧᱮᱞᱮ, ᱦᱟᱹᱱᱤ ᱧᱮᱞᱮ᱾ ᱦᱮᱸ, ᱵᱟᱛᱟᱣ ᱠᱮᱜᱼᱟᱢ᱾ ᱢᱤᱫ ᱚᱪᱚᱜ ᱵᱤᱱ ᱚᱱᱛᱮ ᱨᱮ᱾ ᱮᱴᱟᱜ ᱢᱮ᱾ ᱚᱱᱛᱮ ᱚᱪᱚᱜ ᱵᱤᱱ ᱜᱳ᱾ ᱱᱚᱰᱮ ᱜᱮ᱾ ᱦᱟᱱᱛᱮ ᱦᱚᱴᱟᱜ ᱜᱮ᱾ ᱦᱟᱹᱱᱤ ᱦᱟᱸᱰᱮ ᱞᱮ ᱦᱚᱴᱟᱜ ᱧᱩᱨ ᱠᱮᱫᱮᱭᱟ ᱮᱠᱫᱚᱢ ᱞᱟᱛᱟᱨ ᱛᱟᱞᱟᱨᱮ᱾ ᱦᱟᱱᱛᱮ, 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 ᱦᱟᱱᱛᱮ ᱤᱭᱟᱹᱭ ᱵᱤᱱ, ᱦᱟᱱᱛᱮ᱾ ᱦᱟᱱᱛᱮ ᱦᱟᱱᱟ ᱯᱩᱲᱤᱭᱟᱹ ᱥᱮᱱ ᱡᱷᱚᱲᱟᱭ ᱵᱤᱱ᱾ ᱪᱚᱴ ᱨᱮ ᱛᱟᱦᱮᱸ ᱠᱟᱱᱟ᱾ ᱦᱟᱹᱱᱤ ᱛᱟᱨᱟᱱ ᱦᱟᱱᱛᱮ ᱪᱟᱞᱟᱜ ᱠᱟᱱ ᱛᱟᱞᱮᱭᱟ ᱵᱚᱸᱜᱟ᱾ ᱪᱟᱞᱟᱜ ᱢᱮ ᱫᱩ, ᱟᱞᱚᱢ ᱦᱤᱡᱩᱜᱼᱟ᱾ ᱟᱫᱚ ᱟᱞᱮ ᱫᱚ ᱱᱟᱦᱟᱜ ᱱᱩᱭ ᱵᱤᱧ ᱫᱚ ᱱᱟᱦᱟᱜ ᱵᱚᱸᱜᱟ ᱜᱮᱞᱮ ᱫᱚᱥ ᱠᱮᱫᱮᱭᱟ᱾ ᱟᱞᱮᱭᱤᱡ ᱵᱚᱸᱜᱟ ᱠᱟᱱ ᱜᱮᱭᱟᱭ ᱯᱟᱞᱮ ᱱᱚᱰᱮ ᱦᱮᱡ ᱞᱮᱱᱟ᱾ ᱟᱫᱚ ᱚᱱᱟ ᱦᱤᱥᱟᱹᱵ ᱛᱮᱜᱮ ᱱᱟᱦᱟᱜ ᱵᱟᱞᱮ ᱠᱷᱚᱛᱤ ᱞᱮᱫᱮᱭᱟ ᱪᱮᱫ ᱦᱚᱸ, ᱟᱨ ᱠᱷᱚᱛᱤ ᱢᱟ ᱵᱟᱭ ᱫᱚᱨᱠᱟᱨ ᱠᱟᱱ ᱜᱮᱭᱟ᱾ ᱛᱚ ᱟᱞᱮ ᱢᱟ ᱱᱟᱦᱟᱜ ᱵᱚᱸᱜᱟ ᱞᱮ ᱵᱷᱟᱹᱵᱤ ᱠᱮᱫᱮᱭᱟ, ᱛᱚ ᱟᱯᱮ ᱪᱤᱞᱤ ᱯᱮ ᱵᱷᱟᱹᱵᱤ ᱠᱮᱫᱮᱭᱟ ᱚᱱᱟ ᱠᱚᱢᱮᱱᱴ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱚᱱᱠᱟ ᱞᱮ ᱡᱚᱜ ᱯᱷᱟᱨᱪᱟᱭᱟ, ᱟᱫᱚ ᱱᱟᱜ ᱱᱚᱰᱮ ᱞᱮ ᱡᱟᱹᱯᱤᱫᱟ᱾ ᱢᱟ ᱛᱚᱵᱮ ᱡᱚᱦᱟᱨ ᱜᱮ᱾